ᱥᱚᱱᱛᱳᱥ, ᱟᱹᱜᱩᱭ ᱢᱮ᱾ ᱟᱨᱮ, ᱟᱹᱞᱩ ᱢᱟ ᱟᱱᱰᱟ ᱞᱮᱠᱟ ᱧᱮᱞᱚᱜ ᱠᱟᱱ᱾ ᱟᱫᱷᱮ ᱵᱟᱹᱱᱩᱜᱼᱟ? ᱨᱤᱫ ᱞᱮᱫ ᱜᱮᱭᱟᱢ? ᱦᱚᱸ, ᱟᱫᱷᱮ ᱢᱮᱱᱟᱜ ᱜᱮ᱾ ᱩᱱᱟᱹᱜ ᱫᱚ ᱵᱟᱹᱧ ᱫᱤᱥᱟᱹ ᱞᱮᱫᱟ᱾ ᱦᱮᱸ, ᱦᱟᱱᱟ ᱫᱚ ᱪᱮᱫ ᱠᱟᱱᱟ? ᱚᱱᱟ ᱩᱠᱷᱩᱲ ᱥᱮ ᱧᱮᱞ ᱢᱮᱥᱮ, ᱪᱮᱫ ᱠᱚ ᱜᱩᱸᱰᱟᱹ ᱞᱮᱫᱟ? ᱢᱟᱹᱨᱤᱪ ᱛᱟᱹᱨᱤᱪ ᱠᱟᱱ ᱜᱮᱭᱟ᱾ ᱢᱟᱹᱨᱤᱪ ᱠᱚ ᱟᱫᱷᱮ ᱠᱚ ᱜᱩᱸᱰᱟᱹ ᱟᱠᱟᱫᱟ᱾ ᱵᱩᱞᱩᱝ ᱠᱚᱢ ᱱᱟ ᱵᱩᱞᱩᱝ᱾ ᱩᱱᱟᱹᱜ ᱰᱷᱮᱨ ᱵᱮᱠᱟᱨ ᱤᱧ᱾ ᱫᱩ ᱥᱚᱢᱚᱭ ᱢᱮᱱ ᱫᱚ᱾ ᱚᱱᱟ ᱢᱟ ᱛᱟᱥᱞᱟ ᱠᱟᱱ, ᱞᱩᱭᱦᱟᱹ ᱠᱟᱱ᱾ ᱦᱮᱸ, ᱚᱱᱟᱜᱮ᱾ ᱛᱟᱥᱞᱟ ᱜᱮ ᱥᱟᱯᱷᱟ ᱟᱹᱜᱩᱭ ᱢᱮ ᱫᱩᱜᱮ᱾ ᱚᱱᱟ ᱠᱚ ᱛᱩᱭ ᱟᱞᱚᱢ ᱯᱷᱳᱴᱳᱭᱟ ᱜᱚᱴᱟ᱾ ᱜᱚᱴᱟ ᱨᱮᱢ ᱯᱷᱳᱴᱳᱭᱟ᱾ ᱪᱮᱫ ᱞᱮᱠᱟ ᱢᱳᱵᱟᱭᱤᱞ ᱥᱟᱶᱛᱮ ᱠᱟᱹᱢᱤ? ᱟᱹᱰᱤ ᱤᱭᱟᱹ ᱠᱚ ᱜᱟᱛᱮᱜ ᱠᱟᱱᱟ ᱦᱟᱱᱟ ᱨᱮ᱾ ᱪᱮᱫ ᱞᱮᱠᱟ? ᱱᱤᱛᱚᱜ ᱜᱟᱛᱮ ᱵᱟᱲᱟ ᱵᱚᱞ ᱫᱚ᱾ ᱪᱤᱠᱟᱹᱭᱮᱱᱟ ᱪᱮ? ᱚᱱᱮ ᱵᱚᱦᱚᱜ ᱠᱚ ᱤᱭᱟᱹ ᱯᱟᱲᱟᱣᱚᱜ ᱠᱟᱱ ᱛᱟᱠᱚ᱾ ᱚᱠᱚᱭᱴᱟᱜ ᱵᱚᱦᱚᱜ ᱯᱟᱲᱟᱜ ᱮᱱ ᱛᱟᱭᱟ? ᱚᱠᱟ ᱨᱮᱱ ᱠᱚᱲᱟ ᱠᱟᱱᱟ ᱠᱚ? ᱞᱮᱠᱤᱱ ᱫᱟᱹᱲ ᱧᱟᱯᱟᱢ ᱱᱟ ᱠᱤᱱ, ᱮᱠᱟ ᱠᱤᱱ ᱴᱷᱩᱜ ᱱᱟ, ᱵᱟᱱᱟ ᱦᱚᱲ ᱠᱤᱱ ᱯᱤᱨᱫᱷᱩᱢ ᱱᱟ᱾ ᱢᱟᱭᱟᱝ ᱠᱤᱱ ᱵᱟᱱᱟ ᱦᱚᱲ? ᱵᱟᱱᱟ ᱠᱤᱱ ᱢᱟᱭᱟᱝ ᱱᱟ᱾ ᱟᱫᱚ ᱥᱮ ᱚᱛ ᱨᱮ ᱫᱷᱤᱨᱤ ᱨᱮ ᱡᱟᱹᱱᱤᱡ ᱠᱤᱱ ᱵᱟᱡᱟᱣ ᱮᱱ? ᱵᱟᱹᱠᱤᱱ ᱵᱟᱡᱟᱣ ᱠᱟᱱᱟ ᱫᱚ, ᱛᱤᱸᱜᱩ ᱨᱮᱠᱤᱱ ᱵᱟᱡᱟᱣ ᱠᱟᱱᱟ᱾ ᱧᱤᱨ ᱧᱟᱯᱟᱢ ᱱᱟ ᱠᱤᱱ ᱩᱱᱠᱤᱱ ᱫᱚ᱾ ᱮᱠᱟ ᱱᱚᱰᱮ ᱠᱤᱱ ᱴᱷᱩᱜ ᱱᱟ, ᱱᱚᱰᱮ ᱜᱮ᱾ ᱩᱱᱤ ᱴᱷᱩᱴᱩᱜ ᱠᱟᱱ, ᱩᱱᱤ ᱦᱚᱸ ᱵᱟᱡᱟᱣ ᱮᱱᱟ᱾ ᱩᱱᱤ ᱦᱚᱸ ᱢᱟᱭᱟᱝ ᱮᱱ ᱛᱟᱭᱟ᱾ ᱟᱨ ᱩᱱᱤ ᱴᱷᱩ ᱦᱚᱪᱚᱭᱮ, ᱩᱱᱤ ᱦᱚᱸ ᱢᱟᱭᱟᱝ ᱮᱱᱟ᱾ ᱩᱱᱤ ᱢᱟ ᱟᱜᱟ ᱛᱩᱨᱟᱹᱛ ᱜᱮ, ᱦᱟᱹᱱᱤ ᱮᱴᱟᱜ ᱜᱮ ᱫᱩᱲᱩᱵ ᱞᱟᱦᱟ, ᱴᱷᱩ ᱦᱚᱪᱚᱭᱮᱱᱟ, ᱩᱱᱤ ᱜᱮ ᱫᱩᱲᱩᱵ ᱞᱟᱦᱟᱭᱮᱱᱟ, ᱚᱸᱰᱮ ᱜᱮ ᱫᱩᱲᱩᱵ ᱮᱱᱟ᱾ ᱚᱱᱠᱟ ᱱᱚᱝᱠᱟ ᱛᱩᱢᱵᱩᱫ ᱛᱷᱤᱨ ᱮᱱᱟ᱾ ᱛᱮᱱ ᱛᱮᱨᱟᱜ ᱠᱮᱫᱟ᱾ ᱪᱤᱠᱟᱹ ᱠᱮᱫᱟ ᱮᱱᱛᱮ, ᱧᱤᱨ ᱡᱟᱨᱣᱟᱭᱮᱱ ᱛᱮ᱾ ᱟᱨ ᱦᱟᱹᱱᱤᱴᱟᱜ ᱦᱚᱸ ᱢᱟᱭᱟᱝ ᱡᱚᱨᱚ ᱮᱦᱚᱵ ᱮᱱ ᱛᱟᱭᱟ, ᱮᱠᱷᱚᱱ ᱨᱟᱹᱜᱤ ᱴᱷᱮᱡ ᱛᱮ ᱢᱟᱭᱟᱝ ᱡᱚᱨᱚ ᱥᱮᱱ ᱮᱱ ᱛᱟᱭᱟ᱾ ᱩᱱᱤ ᱦᱚᱸ ᱚᱸᱰᱮ ᱟᱹᱛᱩ ᱴᱷᱮᱡ ᱠᱚ ᱤᱫᱤ ᱠᱮᱫᱮᱭᱟ᱾ ᱢᱟᱭᱟᱝ ᱠᱚ ᱤᱫᱤᱭᱮᱫ ᱠᱟᱱᱟ᱾ ᱫᱟᱜ ᱠᱚ ᱧᱩ ᱦᱚᱪᱚᱭᱮᱫ ᱠᱟᱱᱟ᱾ ᱴᱷᱩ ᱮᱱᱟ ᱠᱤ ᱠᱟᱱᱟ, ᱚᱱᱠᱟ ᱢᱮᱫ ᱦᱟᱹᱠᱤ ᱴᱷᱩ ᱮᱱᱟ᱾ ᱪᱤᱞᱞᱟᱣ᱾ ᱧᱤᱨ ᱧᱟᱯᱟᱢ ᱮᱱᱟ ᱠᱤᱱ ᱩᱱᱠᱤᱱ᱾ ᱟᱨ ᱚᱠᱚᱭ ᱛᱚ ᱵᱚᱞᱮ ᱟᱡ ᱛᱮ ᱴᱷᱩᱭᱮᱱ ᱛᱟᱭ᱾ ᱵᱟᱝ, ᱚᱠᱚᱭ ᱪᱚ ᱠᱚ ᱞᱟᱹᱭᱮᱫ ᱠᱟᱱ᱾ ᱜᱟᱛᱮ ᱛᱮᱞᱟᱜ ᱴᱷᱩ ᱠᱟᱱ ᱛᱟᱭᱟ᱾ ᱠᱚᱥᱟ ᱠᱮᱫᱮ ᱠᱚ, ᱠᱚᱥᱟ ᱵᱚᱜᱚᱡ᱾ ᱦᱮᱸ᱾ ᱟᱨ ᱪᱮᱫᱟᱜ ᱵᱟᱝ ᱤᱧ ᱛᱮᱦᱮᱧ ᱚᱱᱮᱧ ᱧᱮᱞ ᱠᱮᱫ ᱠᱤᱱᱟ, ᱩᱱᱤ ᱵᱚᱦᱚᱜ ᱠᱚ ᱩᱭᱩᱝᱮᱫ ᱛᱟᱭᱟ᱾ ᱛᱷᱚᱲᱟ ᱫᱟᱜ ᱥᱟᱱᱛᱮ᱾ ᱵᱚᱦᱚᱜ ᱤᱭᱟᱹ ᱛᱟᱨᱟ ᱫᱟᱜ ᱪᱤᱠᱟᱹᱭᱮᱱ ᱛᱟᱭᱟ? ᱩᱱᱟᱹᱜ ᱛᱮ᱾ ᱟᱨ ᱩᱱᱤ ᱚᱠᱟᱴᱟᱜ ᱪᱤᱠᱟᱹᱭᱮᱱᱟ? ᱢᱮᱫᱦᱟ᱾ ᱟᱵᱟᱨ ᱩᱱᱤ ᱫᱚ ᱪᱟᱹᱞᱤ ᱨᱮ ᱱᱚᱰᱮ ᱱᱚᱣᱟ ᱪᱟᱹᱞᱤ ᱡᱟᱝ ᱱᱚᱰᱮ ᱴᱷᱩ ᱧᱟᱢ ᱠᱮᱫᱮᱭᱟ᱾ ᱦᱩᱭ ᱫᱟᱲᱮᱭᱟᱜᱼᱟ᱾ ᱵᱚᱦᱚᱜ ᱫᱚ ᱦᱚᱲᱢᱚ ᱨᱮ ᱮᱛᱚ ᱮᱥᱮᱫ᱾ ᱟᱨ ᱮᱱᱛᱮ ᱩᱱᱟᱹᱜ ᱤᱭᱟᱹ ᱛᱮ ᱟᱛᱮ ᱴᱷᱩ ᱠᱮᱫᱟ ᱵᱟᱭ, ᱩᱱᱤ ᱠᱩᱫᱩᱢ ᱫᱩᱲᱩᱵ ᱛᱷᱤᱨ ᱮᱱᱟ ᱮᱸᱰᱮ ᱜᱮ᱾ ᱟᱨ ᱩᱱᱤᱭᱟᱜ ᱢᱟᱭᱟᱢ ᱮᱦᱚᱵ ᱮᱱ ᱛᱟᱭᱟ᱾